ᱠᱟᱹᱴᱤᱡ ᱨᱮᱦᱚᱸ ᱥᱤᱧ ᱥᱮᱛᱟᱜ ᱟᱹᱰᱤ ᱠᱟᱢᱟᱞᱟᱫᱟ᱾ ᱟᱪᱪᱷᱟ, ᱢᱟᱲᱟᱝ ᱵᱟᱝ ᱨᱟᱹᱜᱤᱜ ᱠᱟᱱᱟ? ᱵᱟᱝ, ᱤᱧ ᱟᱹᱰᱤ ᱨᱟᱹᱥᱠᱟᱹᱧ ᱵᱩᱡᱷᱟᱹᱣ᱾ ᱮᱠᱫᱚᱢ ᱥᱟᱹᱨᱤ ᱠᱟᱛᱷᱟ᱾ ᱨᱟᱹᱥᱠᱟᱹ ᱢᱮ, ᱨᱟᱹᱥᱠᱟᱹ ᱢᱮ, ᱟᱞᱮ ᱞᱮᱠᱟᱱ ᱰᱟᱺᱜᱩᱣᱟᱹ ᱠᱚᱲᱟ ᱢᱮᱱᱟᱜ ᱞᱮᱫᱚ᱾ ᱟᱹᱰᱤ ᱦᱟᱢᱟᱞᱫᱟ, ᱠᱟᱹᱴᱤᱡ ᱨᱮᱦᱚᱸ ᱡᱤᱱᱤᱥ ᱛᱟᱢ ᱟᱹᱰᱤ ᱦᱟᱢᱟᱞᱫᱟ᱾ ᱠᱟᱹᱴᱤᱡ ᱠᱟᱹᱴᱤᱡ ᱡᱤᱱᱤᱥ ᱛᱟᱢ ᱟᱹᱰᱤ ᱦᱟᱢᱟᱞᱫᱟ᱾ ᱠᱟᱹᱴᱤᱡ ᱨᱮᱦᱚᱸ ᱡᱤᱱᱤᱥ ᱛᱟᱢ ᱟᱹᱰᱤ ᱦᱟᱢᱟᱞᱫᱟ᱾ ᱚᱱᱠᱟ ᱛᱮ ᱫᱩᱞᱟᱹᱲ ᱢᱮ, ᱤᱧᱤᱧ ᱵᱩᱦᱱᱤ, ᱤᱧᱤᱧ ᱵᱩᱦᱱᱤ, ᱟᱢᱟᱜ ᱢᱚᱱᱮ ᱨᱮᱧ ᱵᱩᱦᱱᱤ᱾ ᱚᱱᱠᱟ ᱛᱮ ᱫᱩᱞᱟᱹᱲ ᱢᱮ, ᱤᱧᱤᱧ ᱵᱩᱦᱱᱤ, ᱤᱧᱤᱧ ᱵᱩᱦᱱᱤ, ᱟᱢᱟᱜ ᱢᱚᱱᱮ ᱨᱮᱧ ᱵᱩᱦᱱᱤ᱾ ᱢᱮᱱ ᱜᱚᱫ ᱛᱟᱢᱟ ᱢᱚᱱᱮ ᱦᱚᱧ ᱵᱩᱦᱱᱤ᱾ ᱠᱚᱲᱟ ᱯᱤᱴ ᱯᱮ ᱧᱮᱞᱚᱜ ᱪᱤᱪᱟᱝ ᱥᱟᱱᱟᱢ ᱠᱩᱲᱤᱭᱟᱜ ᱢᱚᱱᱮ ᱠᱚ ᱠᱟᱡᱮ᱾ ᱟᱪᱪᱷᱟ᱾ ᱠᱚᱲᱟ ᱯᱤᱴ ᱯᱮ ᱧᱮᱞᱚᱜ ᱪᱤᱪᱟᱝ ᱥᱟᱱᱟᱢ ᱠᱩᱲᱤᱭᱟᱜ ᱢᱚᱱᱮ ᱠᱚ ᱠᱟᱡᱮ᱾ ᱮᱫᱮ ᱤᱫᱤ ᱢᱮᱛᱟᱭ ᱢᱮ ᱡᱟᱶᱟᱭᱚᱜ ᱨᱮ᱾ ᱮᱫᱮ ᱤᱫᱤ ᱢᱮᱛᱟᱭ ᱢᱮ ᱡᱟᱶᱟᱭᱚᱜ ᱨᱮ᱾ ᱧᱮᱞ ᱠᱚᱣᱟ ᱱᱩᱠᱩ ᱠᱚᱲᱟ ᱡᱚᱛᱚ ᱢᱟᱹᱭᱡᱩ᱾ ᱡᱟᱹᱥᱛᱤ ᱜᱚᱨᱚᱵ ᱟᱞᱚᱢ ᱫᱮᱠᱷᱟᱣᱟ, ᱰᱟᱺᱜᱩᱣᱟᱹ ᱛᱮᱜᱮᱢ ᱵᱩᱰᱷᱤᱜᱼᱟ᱾ ᱟᱪᱪᱷᱟ᱾ ᱡᱟᱹᱥᱛᱤ ᱜᱚᱨᱚᱵ ᱟᱞᱚᱢ ᱫᱮᱠᱷᱟᱣᱟ, ᱰᱟᱺᱜᱩᱣᱟᱹ ᱛᱮᱜᱮᱢ ᱵᱩᱰᱷᱤᱜᱼᱟ᱾ ᱦᱮᱸ᱾ ᱢᱤᱫ ᱡᱮᱠᱷᱟ ᱢᱟᱹᱫᱷᱩᱲᱤ ᱞᱮᱱᱠᱷᱟᱱ, ᱢᱤᱫ ᱡᱮᱠᱷᱟ ᱢᱟᱹᱫᱷᱩᱲᱤ ᱞᱮᱱᱠᱷᱟᱱ ᱯᱟᱛᱟ ᱵᱟᱡᱟᱨ ᱨᱮ ᱛᱤᱡᱩ ᱵᱮᱸᱜᱟᱲ ᱞᱮᱠᱟᱢ ᱰᱷᱟᱠᱟ ᱠᱚᱜᱼᱟ᱾ ᱵᱟᱵᱟ, ᱪᱮᱫ ᱮᱢ ᱢᱮᱱ ᱠᱮᱫ? ᱯᱟᱛᱟ ᱵᱟᱡᱟᱨ ᱨᱮ ᱛᱤᱡᱩ ᱵᱮᱸᱜᱟᱲ ᱞᱮᱠᱟᱧ ᱰᱷᱟᱠᱟ ᱠᱚᱜᱼᱟ᱾ ᱤᱧ ᱫᱚᱧ ᱢᱮᱱᱮᱜᱼᱟ, ᱛᱟᱦᱞᱮ ᱟᱢᱟᱜ ᱦᱚᱴᱚᱜ ᱨᱮᱜᱮᱧ ᱟᱠᱟ ᱠᱚᱜᱼᱟ᱾ ᱦᱮᱸ? ᱚᱱᱮ ᱵᱟᱠᱚ ᱢᱮᱱᱟ, ᱛᱤᱡᱩ ᱵᱮᱸᱜᱟᱲ ᱜᱮ ᱜᱮᱫ ᱦᱟᱹᱴᱤᱧ ᱠᱟᱛᱮ ᱵᱤᱞᱟᱹᱛᱤ ᱥᱟᱞᱟᱜ ᱩᱛᱩ ᱞᱮᱠᱷᱟᱱ ᱟᱹᱰᱤ ᱞᱚᱯᱚᱨ ᱵᱩᱡᱷᱟᱹᱜᱼᱟ᱾ ᱚᱱᱟ ᱛᱤᱡᱩ ᱵᱮᱸᱜᱟᱲ ᱜᱮ ᱜᱮᱫ ᱦᱟᱹᱴᱤᱧ ᱠᱟᱛᱮ ᱵᱤᱞᱟᱹᱛᱤ ᱥᱟᱞᱟᱜ ᱩᱛᱩ ᱞᱮᱠᱷᱟᱱ ᱟᱹᱰᱤ ᱞᱚᱯᱚᱨ ᱵᱩᱡᱷᱟᱹᱜᱼᱟ᱾ ᱟᱨ ᱚᱱᱟ ᱩᱛᱩ ᱜᱮ ᱟᱯᱮ ᱠᱚᱲᱟ ᱦᱚᱯᱚᱱ ᱫᱚ ᱵᱟᱨ ᱛᱤ ᱛᱮᱯᱮ ᱪᱟᱴᱚ᱾ ᱛᱤᱡᱩ ᱵᱮᱸᱜᱟᱲ ᱜᱮᱫ ᱦᱟᱹᱴᱤᱧ ᱵᱤᱞᱟᱹᱛᱤ ᱥᱟᱞᱟᱜ ᱜᱷᱟᱱᱴᱚ ᱟᱹᱰᱤ ᱢᱚᱡᱽ ᱵᱩᱡᱷᱟᱹᱜᱼᱟ᱾ ᱱᱤᱦᱟᱹᱛ᱾ ᱟᱞᱮ ᱠᱚᱲᱟ ᱵᱟᱨ ᱛᱤ ᱛᱮᱞᱮ ᱪᱟᱴᱚᱜᱟ᱾ ᱚᱱᱟ ᱦᱚᱸ ᱡᱟᱞ ᱟᱛᱮ᱾ ᱱᱤᱦᱟᱹᱛ᱾ ᱠᱟᱹᱴᱩᱵ ᱪᱚᱯᱚᱡ ᱟᱛᱮ᱾ ᱱᱤᱦᱟᱹᱛ᱾ ᱡᱟᱞ ᱟᱛᱮ ᱪᱚᱯᱚᱡ ᱟᱛᱮ ᱪᱟᱴᱚᱜᱟᱞᱮ ᱥᱟᱹᱨᱤ᱾ ᱢᱮᱱᱠᱷᱟᱱ ᱡᱚᱢ ᱵᱷᱟᱜᱟᱣ ᱠᱟᱛᱮ ᱟᱹᱭᱴᱷᱟᱹ ᱠᱚᱫᱚᱞᱮ ᱪᱟᱯᱟᱫ ᱜᱤᱰᱤ ᱠᱟᱜᱼᱟ᱾ ᱟᱪᱪᱷᱟ, ᱟᱪᱪᱷᱟ᱾ ᱟᱯᱮ ᱠᱚᱲᱟ ᱦᱚᱯᱚᱱᱟᱜ ᱯᱨᱚᱠᱨᱤᱛᱤ ᱫᱚ ᱛᱟᱦᱞᱮ ᱚᱱᱠᱟ? ᱱᱤᱛᱤ ᱯᱨᱚᱠᱨᱤᱛᱤ᱾ ᱟᱯᱮ ᱫᱚ ᱱᱤᱛ ᱯᱮ ᱡᱚᱢᱟ ᱟᱨ ᱫᱷᱤᱱᱟᱹᱝ ᱯᱮ ᱪᱟᱯᱟᱫ ᱜᱤᱰᱤ ᱠᱟᱜᱼᱟ᱾ ᱦᱳᱭ᱾ ᱫᱟᱹᱭ ᱠᱚ, ᱢᱟᱹᱭ ᱠᱚ, ᱵᱷᱟᱹᱜᱤ ᱴᱷᱤᱠ ᱴᱷᱤᱠᱟᱹ ᱫᱚᱦᱚ ᱠᱟᱠᱚ ᱯᱮ᱾ ᱱᱩᱠᱩ ᱠᱚᱲᱟ ᱦᱚᱯᱚᱱ ᱪᱮᱫ ᱠᱚ ᱢᱮᱱᱮᱜᱼᱟ? ᱱᱚᱛᱮ ᱠᱩᱲᱤ ᱦᱚᱯᱚᱱ ᱠᱚ ᱤᱱᱡᱚᱭ ᱠᱚᱣᱟ ᱟᱨ ᱠᱚ ᱥᱟᱭᱤᱰ ᱜᱤᱰᱤ ᱠᱟᱜ ᱠᱚᱣᱟ᱾ ᱚᱱᱟ ᱛᱮᱜᱮ ᱤᱧᱟᱹᱜ ᱢᱮᱱ ᱫᱚ ᱦᱩᱭᱩᱜ ᱠᱟᱱᱟ, ᱟᱯᱮ ᱚᱱᱟ ᱟᱹᱭᱴᱷᱟᱹ ᱯᱩᱨᱟᱹ ᱛᱮᱜᱮ ᱟᱵᱚ ᱥᱟᱶᱛᱟ ᱢᱟ ᱥᱚ ᱥᱤᱬᱤᱡᱚᱜ ᱠᱟᱱ᱾ ᱦᱳᱭ᱾ ᱚᱱᱟ ᱟᱹᱭᱴᱷᱟᱹ ᱪᱟᱯᱟᱫ ᱜᱤᱰᱤ ᱠᱷᱟᱹᱛᱤᱨ ᱛᱮᱜᱮ ᱟᱵᱚ ᱥᱟᱶᱛᱟ ᱢᱟ ᱥᱚ ᱥᱤᱬᱤᱡᱚᱜ ᱠᱟᱱ᱾ ᱦᱟᱯᱮᱱᱟᱜ ᱢᱤᱫ ᱫᱤᱱ ᱦᱤᱞᱳᱜ ᱚᱱᱟ ᱥᱚ ᱥᱤᱬᱤᱡ ᱛᱮᱜᱮ ᱟᱵᱚ ᱥᱟᱶᱛᱟ ᱨᱮᱱ ᱦᱚᱲ ᱡᱚᱛᱚ ᱵᱚᱱ ᱞᱚᱦᱚᱢᱚᱜ᱾ ᱦᱳᱭ ᱢᱮᱰᱟᱢ᱾ ᱪᱮᱫ? ᱥᱚ ᱥᱤᱬᱤᱡ ᱵᱷᱩᱛᱟᱬᱩ ᱡᱤᱵᱟᱬᱩ ᱵᱮᱢᱟᱨ ᱠᱷᱚᱱᱟᱜ ᱵᱟᱧᱪᱟᱣ ᱞᱟᱹᱜᱤᱫ ᱛᱮ ᱟᱭᱢᱟ ᱩᱯᱟᱹᱭ ᱢᱮᱱᱟᱜ ᱟᱠᱟᱫᱼᱟ᱾ ᱩᱯᱟᱹᱭ ᱢᱮᱱᱟᱜ ᱟᱠᱟᱫᱼᱟ? ᱟᱨᱮ, ᱥᱚ ᱥᱤᱬᱤᱡ ᱡᱤᱵᱟᱬᱩ ᱵᱷᱩᱛᱟᱬᱩ ᱵᱟᱧᱪᱟᱣ ᱞᱟᱹᱜᱤᱫ ᱛᱮ, ᱵᱮᱢᱟᱨ ᱠᱷᱚᱱᱟᱜ ᱵᱟᱧᱪᱟᱣ ᱞᱟᱹᱜᱤᱫ ᱛᱮ ᱦᱚᱥᱯᱤᱴᱟᱞ ᱚᱰᱚᱠ ᱟᱠᱟᱱᱟ᱾ ᱟᱪᱪᱷᱟ᱾ ᱚᱱᱟ ᱠᱷᱚᱱ ᱦᱚᱸ ᱚᱯᱚᱱ ᱚᱯᱷᱚᱨ ᱱᱩᱠᱩ ᱰᱟᱺᱜᱩᱣᱟᱹ ᱠᱚᱲᱟ ᱞᱟᱹᱜᱤᱫ ᱢᱮᱱᱟᱜᱼᱟ᱾ ᱚᱯᱷᱟᱨ ᱢᱮᱱᱟᱜᱼᱟ? ᱦᱳᱭ᱾ ᱢᱟᱥᱮ ᱢᱟᱥᱮ ᱞᱟᱹᱭ ᱢᱮ ᱛᱚᱵᱮ, ᱟᱞᱮ ᱦᱚᱸ ᱠᱟᱹᱴᱤᱡ ᱞᱮ ᱟᱸᱡᱚᱢ ᱧᱚᱜᱟ, ᱟᱞᱮ ᱦᱚᱸᱞᱮ ᱪᱮᱫᱚᱜ᱾ ᱛᱚᱵᱮ ᱟᱸᱡᱚᱢ ᱢᱮ᱾ ᱪᱮᱫ? ᱫᱩᱞᱟᱹᱲ ᱴᱟᱹᱲᱩᱥ ᱵᱮᱢᱟᱨ ᱟᱡᱟᱨ ᱠᱷᱚᱱᱟᱜ ᱵᱟᱧᱪᱟᱣ ᱞᱟᱹᱜᱤᱫ ᱛᱮ, ᱫᱩᱞᱟᱹᱲ ᱴᱟᱹᱲᱩᱥ ᱵᱮᱢᱟᱨ ᱟᱡᱟᱨ ᱠᱷᱚᱱᱟᱜ ᱵᱟᱧᱪᱟᱣ ᱞᱟᱹᱜᱤᱫ ᱛᱮ ᱢᱟᱨᱟᱝ ᱚᱝᱜᱚᱱᱵᱟᱲᱤ ᱨᱮ ᱯᱟᱨᱟ ᱯᱷᱤᱨᱤ ᱛᱮ ᱦᱮᱞᱢᱮᱴ ᱞᱮ ᱧᱟᱢᱮᱜᱼᱟ᱾ ᱦᱟᱭ ᱵᱷᱚᱜᱚᱵᱟᱱ, ᱚᱠᱟᱨᱮ ᱢᱮᱱᱟᱢᱟ? ᱚᱱᱟ ᱟᱸᱡᱚᱢ ᱛᱮᱜᱮ ᱡᱷᱚᱛᱚ ᱦᱚᱲ ᱜᱮ ᱦᱩ ᱦᱟ, ᱦᱩ ᱦᱟ᱾ ᱟᱪᱪᱷᱟ, ᱩᱱᱟᱹᱜ ᱡᱩᱫᱤ ᱦᱮᱞᱢᱮᱴ ᱯᱮ ᱤᱭᱩᱡᱽ ᱠᱮᱭᱟ, ᱮᱱᱠᱷᱟᱱ ᱫᱚ ᱵᱟᱯᱮ ᱞᱚᱦᱚᱫ ᱠᱚᱜᱼᱟ ᱥᱮ ᱟᱞᱮ ᱦᱚᱸ ᱵᱟᱞᱮ ᱨᱟᱹᱰᱤ ᱠᱚᱜᱼᱟ᱾ ᱚᱱᱠᱟ? ᱩᱱᱟᱹᱜ ᱜᱮ ᱡᱩᱫᱤ ᱦᱮᱞᱢᱮᱴ ᱯᱮ ᱤᱭᱩᱡᱽ ᱠᱮᱭᱟ, ᱛᱚᱵᱮ ᱠᱷᱟᱱ ᱫᱚ ᱟᱯᱮ ᱵᱟᱯᱮ ᱞᱚᱦᱚᱫ ᱠᱚᱜᱼᱟ ᱥᱮ ᱟᱞᱮ ᱦᱚᱸ ᱵᱟᱞᱮ ᱨᱟᱹᱰᱤ ᱠᱚᱜᱼᱟ᱾ ᱚᱱᱟᱛᱮ ᱤᱧᱟᱹᱜ ᱢᱮᱱ ᱫᱚ, ᱫᱩᱞᱟᱹᱲ ᱮᱠᱥᱤᱰᱮᱱᱴ ᱦᱩᱭᱮᱱ ᱠᱤ ᱵᱟ ᱨᱳᱰ ᱮᱠᱥᱤᱰᱮᱱᱴ ᱦᱩᱭᱮᱱ, ᱫᱩᱞᱟᱹᱲ ᱮᱠᱥᱤᱰᱮᱱᱴ ᱦᱩᱭᱮᱱ ᱠᱤ ᱵᱟ ᱨᱳᱰ ᱮᱠᱥᱤᱰᱮᱱᱴ ᱦᱩᱭᱮᱱ, ᱦᱮᱞᱢᱮᱴ ᱫᱚ ᱱᱤᱦᱟᱹᱛᱤ ᱞᱟᱜᱟᱣ ᱫᱚᱨᱠᱟᱨ᱾ ᱦᱳᱭ ᱛᱚ, ᱱᱤᱡᱚ ᱞᱟᱭᱤᱯᱷ ᱥᱮᱯᱴᱤ ᱫᱚᱦᱚ ᱞᱟᱹᱜᱤᱫ, ᱱᱤᱡᱚ ᱯᱷᱮᱢᱤᱞᱤ ᱥᱮᱯᱴᱤ ᱫᱚᱦᱚ ᱞᱟᱹᱜᱤᱫ, ᱱᱤᱡᱚ ᱠᱚ ᱥᱮᱯᱴᱤ ᱫᱚᱦᱚ ᱞᱟᱹᱜᱤᱫ, ᱫᱩᱞᱟᱹᱲ ᱮᱠᱥᱤᱰᱮᱱᱴ ᱦᱩᱭᱮᱱ ᱠᱤ ᱜᱟᱹᱰᱤ ᱢᱚᱴᱚᱨ ᱨᱳᱰ ᱮᱠᱥᱤᱰᱮᱱᱴ ᱦᱩᱭᱮᱱ, ᱦᱮᱞᱢᱮᱴ ᱫᱚ ᱱᱤᱦᱟᱹᱛ ᱤᱭᱩᱡᱽ ᱛᱟᱵᱚᱱ ᱯᱮ, ᱱᱤᱦᱟᱹᱛ ᱤᱭᱩᱡᱽ ᱛᱟᱵᱚᱱ ᱯᱮ, ᱵᱟᱫᱽᱫᱷᱚᱛᱟᱢᱩᱞᱚᱠ᱾ ᱛᱚ ᱫᱮᱞᱟ ᱵᱚᱱ, ᱟᱹᱞᱤᱧ ᱴᱤᱞᱠᱟᱹ ᱵᱟᱵᱟ ᱚᱯᱮᱨᱟ ᱯᱟᱦᱴᱟ ᱠᱷᱚᱱ ᱟᱨ ᱢᱤᱫ ᱥᱳᱞᱳ ᱥᱮᱨᱮᱧ ᱠᱤᱱ